ᱯᱷᱟᱭᱱᱟᱞᱤ ᱱᱚᱝᱠᱟ ᱯᱮ ᱧᱮᱞ ᱫᱟᱲᱮᱭᱟᱜ ᱠᱟᱱᱟ, ᱱᱚᱝᱠᱟ ᱛᱷᱟᱹᱨᱤ ᱨᱮᱯᱮ ᱧᱮᱞ ᱮᱫᱟ, ᱱᱚᱝᱠᱟ ᱯᱮ ᱡᱚᱱᱰᱨᱟ ᱯᱮ ᱧᱮᱞ, ᱱᱚᱝᱠᱟ ᱵᱷᱟᱡᱟᱜ ᱠᱟᱱᱟ᱾ ᱟᱨ ᱵᱷᱟᱡᱟ ᱟᱨ ᱱᱤᱭᱟᱹ ᱛᱷᱟᱹᱨᱤ ᱨᱮᱯᱮ ᱧᱮᱞ ᱞᱮᱫᱟ ᱡᱮ ᱛᱟᱦᱮᱸ ᱠᱟᱱᱟ᱾ ᱛᱚ ᱜᱟᱭᱤᱥ, ᱪᱮᱫ ᱯᱮ ᱪᱤᱠᱟᱹᱭᱮᱫᱟ, ᱵᱟᱯᱮ ᱪᱤᱠᱟᱹᱭᱮᱫᱟ? ᱟᱨ ᱤᱧ ᱫᱚ ᱚᱱᱠᱟ ᱚᱲᱟᱜ ᱨᱮᱜᱮ ᱢᱤᱱᱟᱹᱧᱟ᱾ ᱟᱨ ᱪᱮᱫ ᱤᱧ ᱪᱤᱠᱟᱹᱭᱟ ᱵᱟᱹᱧ ᱪᱤᱠᱟᱹᱭᱟ, ᱧᱮᱞ ᱛᱟᱵᱚᱱᱟ ᱯᱮ ᱱᱤᱭᱟᱹ ᱵᱞᱚᱜ ᱨᱮ᱾ ᱩᱱᱠᱩ ᱯᱮ ᱧᱮᱞᱮ ᱠᱟᱱᱟ, ᱱᱚᱜᱼᱚᱭ ᱚᱸᱰᱮ ᱯᱮ ᱧᱮᱞ ᱮᱫᱟ ᱪᱩᱞᱦᱟᱹ ᱛᱚᱨᱚᱡ ᱩᱰᱩᱠ ᱫᱟᱭ ᱟᱨ ᱵᱟᱹᱞᱴᱤ ᱨᱮ ᱫᱚᱦᱚ ᱡᱟᱣᱨᱟᱭ ᱫᱟᱭ᱾ ᱟᱨ ᱱᱤᱭᱟᱹ ᱫᱚ ᱜᱤᱰᱤ ᱵᱟᱲᱟ ᱠᱟᱛᱮ ᱜᱮ ᱢᱟᱱᱮ ᱟᱵᱟᱨ ᱛᱮ ᱫᱟᱠᱟ ᱩᱛᱩ ᱨᱮᱱᱟᱜ ᱯᱨᱚᱥᱮᱥ ᱫᱚ ᱪᱟᱹᱞᱩᱜᱼᱟ ᱟᱹᱭᱩᱵ ᱨᱮᱱᱟᱜ᱾ ᱚᱱᱠᱟ ᱯᱮ ᱧᱮᱞᱮ ᱠᱟᱱᱟ, ᱯᱩᱨᱟᱹ ᱜᱩᱸᱰᱟᱹ ᱞᱮᱠᱟ ᱥᱟᱯᱲᱟᱣ ᱠᱟᱱᱟ᱾ ᱟᱨ ᱛᱚᱨᱚᱡ ᱩᱰᱩᱠ ᱮᱫᱟ ᱱᱚᱝᱠᱟ, ᱧᱮᱞ ᱫᱟᱲᱮᱭᱟᱜ ᱠᱟᱱᱟ ᱯᱮ᱾ ᱟᱨ ᱱᱤᱭᱟᱹ ᱠᱚᱜᱮ ᱚᱲᱟᱜ ᱨᱮᱱᱟᱜ ᱠᱟᱹᱢᱤ ᱫᱚ ᱦᱩᱭᱩᱜ ᱠᱟᱱ ᱛᱟᱹᱞᱤᱧᱟ᱾ ᱟᱨ ᱚᱲᱟᱜ ᱢᱟ ᱧᱮᱞ ᱠᱟᱜ ᱜᱮᱭᱟ ᱯᱮ, ᱚᱱᱠᱟ ᱴᱤᱱ ᱞᱟᱜᱟᱣ ᱦᱩᱭ ᱠᱟᱱᱟ, ᱚᱨᱫᱷᱮᱠ ᱚᱨᱫᱷᱮᱠ ᱴᱤᱱ ᱞᱟᱜᱟᱣ ᱵᱟᱹᱠᱤ ᱢᱮᱱᱟᱜᱼᱟ᱾ ᱛᱚ ᱱᱤᱭᱟᱹ ᱫᱚ ᱫᱟᱹᱢᱤ ᱴᱤᱱ ᱠᱟᱱ ᱜᱮᱭᱟ, ᱧᱮᱞ ᱫᱟᱲᱮᱭᱟᱜ ᱯᱮ᱾ ᱱᱚᱣᱟ ᱯᱮ ᱧᱮᱞ ᱧᱟᱢ ᱮᱫᱟ, ᱱᱤᱭᱟᱹ ᱴᱤᱱ ᱜᱮᱞᱤᱧ ᱞᱟᱜᱟᱣ ᱠᱟᱫᱟ᱾ ᱟᱨ ᱱᱤᱭᱟᱹ ᱴᱤᱱ ᱫᱚ ᱟᱭᱢᱟ ᱴᱟᱠᱟ ᱫᱟᱢ, 150 ᱴᱟᱠᱟ ᱯᱷᱤᱴ ᱦᱤᱥᱟᱹᱵ ᱫᱟᱢ᱾ ᱟᱨ ᱯᱩᱨᱟᱹ ᱯᱷᱟᱭᱱᱟᱞᱤ ᱧᱮᱞ ᱫᱟᱲᱮᱭᱟᱜ ᱠᱟᱱᱟ ᱯᱮ, ᱵᱟᱹᱦᱩ ᱪᱮᱫ ᱪᱤᱠᱟᱹᱭᱮᱫᱟᱭ, ᱚᱱᱠᱟ ᱡᱚᱱᱰᱨᱟᱭ ᱥᱟᱞᱟᱭᱮᱫᱟ, ᱧᱮᱞ ᱫᱟᱲᱮᱭᱟᱜ ᱯᱮ᱾ ᱛᱚ ᱱᱤᱭᱟᱹ ᱢᱤᱫᱴᱮᱡ, ᱵᱟᱨᱭᱟ ᱟᱨ ᱯᱮᱭᱟ, ᱛᱤᱨᱮ ᱢᱮᱱᱟᱜᱼᱟ ᱢᱤᱫᱴᱮᱡ᱾ ᱛᱚ ᱯᱮᱭᱟ ᱡᱚᱱᱰᱨᱟ ᱜᱮ ᱛᱮᱦᱮᱧ ᱥᱟᱞᱟᱭᱟᱭ᱾ ᱟᱨ ᱥᱟᱞᱟ ᱠᱟᱛᱮ ᱛᱮᱦᱮᱧ ᱪᱮᱫ ᱛᱮᱭᱟᱨᱟ ᱵᱟᱭ ᱛᱮᱭᱟᱨᱟ, ᱛᱚ ᱱᱤᱭᱟᱹ ᱵᱞᱚᱜ ᱨᱮᱯᱮ ᱞᱟᱜᱟᱣ ᱛᱟᱦᱮᱱ ᱛᱟᱵᱚᱱᱟ᱾ ᱟᱨ ᱞᱟᱦᱟ ᱥᱮᱫ ᱧᱮᱞ ᱛᱮᱜᱮ ᱯᱮ ᱛᱟᱦᱮᱱ ᱛᱟᱵᱚᱱᱟ, ᱟᱹᱰᱤ ᱢᱚᱡᱽ ᱟᱨ ᱟᱹᱰᱤ ᱱᱟᱯᱟᱭ ᱯᱮ ᱵᱩᱡᱷᱟᱹᱣᱟ᱾ ᱟᱨ ᱱᱚᱝᱠᱟ ᱛᱮᱦᱮᱧ ᱡᱚᱱᱰᱨᱟ ᱨᱮᱱᱟᱜ ᱨᱮᱥᱤᱯᱤ ᱦᱩᱭᱩᱜᱼᱟ ᱢᱤᱫᱴᱮᱡ, ᱡᱟᱦᱟᱱᱟᱜ ᱢᱤᱫᱴᱮᱡ, ᱛᱚ ᱧᱮᱞ ᱛᱮᱜᱮ ᱯᱮ ᱛᱟᱦᱮᱱ ᱛᱟᱵᱚᱱᱟ, ᱟᱨ ᱟᱹᱰᱤ ᱢᱚᱡᱽ ᱟᱹᱰᱤ ᱱᱟᱯᱟᱭ ᱦᱩᱭᱩᱜᱼᱟ᱾ ᱛᱚ ᱚᱱᱠᱟ ᱡᱚᱱᱰᱨᱟ ᱥᱟᱞᱟᱭᱮᱫᱟ ᱢᱤᱫᱴᱮᱡ ᱠᱟᱛᱮ, ᱟᱨ ᱥᱟᱞᱟ ᱠᱟᱛᱮ ᱱᱚᱝᱠᱟ ᱥᱟᱭᱤᱰ ᱨᱮ ᱛᱷᱟᱹᱨᱤ ᱨᱮ ᱫᱚᱦᱚ ᱦᱚᱨᱟᱭᱮᱫᱟ᱾ ᱟᱨ ᱚᱱᱠᱟ ᱯᱮ ᱧᱮᱞ ᱮᱫᱟ ᱯᱷᱩᱲ ᱫᱟᱭ᱾ ᱟᱨ ᱪᱮᱫᱠᱟ ᱧᱮᱞᱚᱜ ᱠᱟᱱᱟ ᱠᱚᱢᱮᱱᱴ ᱨᱮᱯᱮ ᱞᱟᱹᱭ ᱛᱟᱵᱚᱱᱟ᱾ ᱱᱤᱭᱟᱹ ᱫᱚ ᱨᱟᱯᱟᱜ ᱡᱚᱢ ᱡᱚᱱᱰᱨᱟ ᱠᱟᱱᱟ, ᱧᱮᱞ ᱫᱟᱲᱮᱭᱟᱜᱼᱟ ᱯᱮ᱾ ᱟᱹᱰᱤ ᱢᱚᱡᱽ ᱤᱧ ᱧᱮᱞ ᱮᱫᱟ ᱤᱧ ᱫᱚ, ᱱᱟᱯᱟᱭ ᱜᱮ᱾ ᱛᱚ ᱟᱹᱰᱤ ᱴᱮᱥᱴᱤ ᱧᱮᱞᱚᱜ ᱠᱟᱱᱟ᱾ ᱟᱨ ᱱᱤᱭᱟᱹ ᱫᱚ ᱟᱹᱰᱤ ᱢᱚᱡᱽ ᱵᱷᱩᱴᱴᱟ ᱠᱟᱱᱟ ᱟᱨ ᱡᱚᱱᱰᱨᱟ ᱠᱟᱱᱟ᱾ ᱛᱚ ᱚᱱᱠᱟ ᱧᱮᱞ ᱫᱟᱲᱮᱭᱟᱜᱼᱟ ᱯᱮ, ᱵᱟᱨᱭᱟ ᱦᱩᱭᱱᱟ᱾ ᱱᱚᱝᱠᱟ ᱥᱟᱞᱟᱭᱮᱫ ᱠᱟᱱ ᱜᱮᱭᱟᱭ ᱯᱮᱭᱟ ᱜᱮ ᱥᱟᱹᱛ ᱠᱟᱛᱮ᱾ ᱟᱫᱚ ᱞᱟᱦᱟ ᱥᱮᱫ ᱯᱮ ᱧᱮᱞ ᱛᱟᱵᱚᱱᱟ ᱡᱮ ᱪᱤᱠᱟᱹᱭᱟᱭ᱾ ᱯᱷᱟᱭᱱᱟᱞᱤ ᱱᱚᱝᱠᱟ ᱯᱮ ᱧᱮᱞ ᱫᱟᱲᱮᱭᱟᱜ ᱠᱟᱱᱟ, ᱱᱚᱝᱠᱟ ᱛᱷᱟᱹᱨᱤ ᱨᱮᱯᱮ ᱧᱮᱞ ᱮᱫᱟ, ᱱᱚᱝᱠᱟ ᱯᱮ ᱡᱚᱱᱰᱨᱟ ᱯᱮ ᱧᱮᱞ ᱮᱫᱟ, ᱵᱟᱨᱭᱟ ᱫᱚ ᱦᱚᱸᱜᱼᱚᱭ ᱧᱮᱞ ᱯᱮ, ᱵᱟᱨᱭᱟ ᱫᱚᱭ ᱥᱟᱞᱟ ᱠᱮᱫᱟᱭ᱾ ᱟᱨ ᱥᱟᱞᱟ ᱵᱟᱲᱟ ᱠᱟᱛᱮ ᱱᱚᱝᱠᱟ ᱟᱨ ᱢᱤᱫᱴᱮᱡ ᱨᱮ ᱵᱷᱤᱨᱟᱹᱣ ᱠᱚᱨᱟᱣ ᱠᱟᱱᱟ᱾ ᱛᱚ ᱱᱚᱣᱟ ᱦᱚᱸᱭ ᱥᱟᱞᱟ ᱪᱟᱵᱟᱭᱟ᱾ ᱱᱤᱭᱟᱹ ᱥᱟᱞᱟ ᱪᱟᱵᱟ ᱵᱟᱲᱟ ᱠᱟᱛᱮ ᱜᱮ ᱞᱟᱦᱟ ᱥᱮᱱᱟᱜ ᱫᱚ ᱯᱮ ᱧᱮᱞ ᱧᱟᱢ ᱫᱟᱲᱮᱭᱟᱜᱼᱟ ᱡᱮ ᱟᱨᱦᱚᱸ ᱪᱮᱫ ᱠᱚ ᱪᱤᱠᱟᱹᱭ ᱦᱩᱭᱩᱜᱼᱟ, ᱵᱟᱝ ᱪᱤᱠᱟᱹᱭ ᱦᱩᱭᱩᱜᱼᱟ᱾ ᱟᱨ ᱱᱚᱝᱠᱟ ᱯᱮ ᱧᱮᱞ ᱫᱟᱲᱮᱭᱟᱜ ᱠᱟᱱᱟ, ᱯᱩᱨᱟᱹ ᱢᱚᱱ ᱡᱳᱜᱽ ᱛᱮ ᱮᱠᱮᱵᱟᱨᱮ ᱠᱟᱹᱢᱤ ᱫᱷᱩᱨᱟᱹᱣ ᱠᱟᱱ ᱛᱟᱵᱚᱱᱟ᱾ ᱵᱟᱹᱦᱩ ᱫᱚ, ᱟᱨ ᱤᱧ ᱫᱚ ᱢᱟᱱᱮᱧ ᱠᱮᱢᱮᱨᱟᱭᱮᱫ ᱛᱟᱵᱚᱱᱟ ᱟᱨ ᱛᱮᱭᱟᱨᱮᱫ ᱛᱟᱵᱚᱱᱟ ᱵᱷᱤᱰᱤᱭᱳ ᱜᱮ᱾ ᱛᱚ ᱧᱮᱞ ᱫᱟᱲᱮᱭᱟᱜᱼᱟ ᱯᱮ, ᱯᱩᱨᱟᱹ ᱠᱮᱴᱮᱡ ᱠᱟᱱᱟ, ᱯᱩᱨᱟᱹ ᱡᱟᱞᱟ ᱧᱚᱜ ᱜᱮᱭᱟ, ᱛᱚ ᱵᱟᱝ ᱪᱷᱤᱸᱰᱟᱹᱣ ᱢᱮᱱᱫᱟ, ᱛᱚ ᱩᱱᱟᱹᱜ ᱦᱚᱸ ᱵᱟᱝ ᱯᱩᱨᱟᱹᱴ ᱠᱟᱱᱟ᱾ ᱟᱨ ᱦᱚᱸ ᱚᱱᱠᱟ ᱥᱟᱠᱟᱢ ᱯᱮ ᱧᱮᱞ ᱫᱟᱲᱮᱭᱟᱜᱼᱟ, ᱚᱱᱠᱟ ᱧᱮᱞ ᱫᱟᱲᱮᱭᱟᱜᱼᱟ ᱯᱮ, ᱡᱟᱞᱟ ᱜᱮᱭᱟ ᱥᱟᱠᱟᱢ ᱦᱚᱸ᱾ ᱛᱚ ᱱᱤᱭᱟᱹ ᱫᱚ ᱵᱟᱨᱦᱮ ᱠᱷᱚᱱ ᱤᱧ ᱟᱹᱜᱩ ᱞᱮᱫᱟ, ᱛᱚ ᱚᱱᱟ ᱨᱮᱱᱟᱜ ᱵᱞᱚᱜ ᱦᱚᱸ ᱮᱴᱟᱜ ᱫᱤᱱᱤᱧ ᱛᱮᱭᱟᱨᱟ, ᱟᱫᱚᱧ ᱩᱫᱩᱜ ᱯᱮᱭᱟ ᱦᱟᱸᱜ᱾ ᱛᱚ ᱚᱠᱟᱨᱮ ᱡᱚᱱᱰᱨᱟᱧ ᱪᱟᱞᱟᱣ ᱞᱮᱱᱟ, ᱚᱠᱟ ᱠᱷᱚᱱ ᱤᱧ ᱟᱹᱜᱩ ᱠᱟᱫᱟ, ᱚᱱᱟ ᱠᱚᱨᱮᱱᱟᱜ ᱯᱩᱨᱟᱹ ᱵᱞᱚᱜ ᱤᱧ ᱛᱮᱭᱟᱨᱟ ᱦᱟᱸᱜ᱾ ᱛᱚ ᱵᱟᱹᱧ ᱛᱮᱭᱟᱨ ᱠᱟᱫᱟ, ᱛᱚ ᱱᱤᱭᱟᱹ ᱧᱮᱞ ᱛᱟᱵᱚᱱ ᱯᱮ ᱞᱟᱦᱟ ᱥᱮᱫ, ᱧᱮᱞ ᱛᱮᱜᱮ ᱛᱟᱦᱮᱱ ᱛᱟᱵᱚᱱ ᱯᱮ, ᱟᱹᱰᱤ ᱢᱚᱡᱽ ᱟᱹᱰᱤ ᱱᱟᱯᱟᱭ ᱦᱩᱭᱩᱜᱼᱟ᱾ ᱱᱚᱝᱠᱟ ᱯᱮ ᱧᱮᱞ ᱫᱟᱲᱮᱭᱟᱞᱤᱧ ᱠᱟᱱᱟ, ᱵᱟᱱᱟ ᱦᱚᱲ ᱱᱚᱝᱠᱟ ᱞᱤᱧ ᱫᱩᱲᱩᱵ ᱵᱟᱲᱟᱣ ᱠᱟᱱᱟ᱾ ᱟᱨ ᱡᱚᱱᱰᱨᱟ ᱧᱮᱞ ᱫᱟᱲᱮᱭᱟᱜ ᱯᱮ, ᱯᱩᱨᱟᱹ ᱥᱟᱞᱟ ᱪᱟᱵᱟᱣ ᱠᱟᱫᱟ, ᱟᱨ ᱱᱚᱝᱠᱟ ᱛᱷᱟᱹᱨᱤ ᱨᱮ ᱫᱚᱦᱚ ᱠᱟᱜᱼᱟ᱾ ᱚᱱᱠᱟ ᱯᱮ ᱧᱮᱞ ᱫᱟᱲᱮᱭᱟᱜ ᱠᱟᱱᱟ, ᱯᱩᱨᱟᱹ ᱱᱚᱜᱼᱚᱭ ᱯᱮ ᱧᱮᱞ ᱫᱟᱲᱮᱭᱟᱜ ᱠᱟᱱᱟ ᱛᱷᱟᱹᱨᱤ ᱨᱮ ᱡᱚᱱᱰᱨᱟ ᱫᱚᱦᱚ ᱠᱟᱜᱼᱟ᱾ ᱟᱨ ᱱᱚᱝᱠᱟ ᱵᱟᱱᱟ ᱦᱚᱲ ᱞᱤᱧ ᱫᱩᱲᱩᱵ ᱠᱟᱱᱟ, ᱟᱨ ᱯᱩᱨᱟᱹ ᱠᱩᱥᱛᱤ ᱢᱩᱥᱛᱤ᱾ ᱛᱚ ᱞᱟᱦᱟ ᱥᱮᱫ ᱫᱮᱞᱟ ᱵᱚᱱ ᱧᱮᱞ ᱛᱮᱜᱮ ᱵᱚᱱ ᱛᱟᱦᱮᱱᱟ᱾ ᱛᱚ ᱚᱱᱠᱟ ᱯᱮ ᱧᱮᱞ ᱠᱮᱫ ᱛᱟᱵᱚᱱᱟ, ᱥᱟᱞᱟ ᱫᱚ ᱦᱩᱭᱱᱟ᱾ ᱟᱨ ᱛᱚ ᱞᱟᱦᱟ ᱥᱮᱫ ᱯᱮ ᱧᱮᱞ ᱛᱟᱵᱚᱱᱟ, ᱱᱤᱭᱟᱹ ᱵᱞᱚᱜ ᱨᱮ ᱞᱟᱜᱟᱣ ᱛᱟᱦᱮᱱ ᱛᱟᱵᱚᱱ ᱯᱮ, ᱟᱹᱰᱤ ᱱᱟᱯᱟᱭ᱾ ᱛᱚ ᱱᱚᱝᱠᱟ ᱯᱮ ᱧᱮᱞ ᱫᱟᱲᱮᱭᱟᱜ ᱠᱟᱱᱟ, ᱫᱷᱤᱨᱤ ᱟᱹᱨᱩᱵ ᱥᱟᱯᱷᱟ ᱞᱟᱦᱟᱭᱮᱫᱟ ᱵᱟᱹᱦᱩ᱾ ᱟᱨ ᱱᱚᱝᱠᱟ ᱫᱷᱤᱨᱤ ᱟᱹᱨᱩᱵ ᱥᱟᱯᱷᱟ ᱵᱟᱲᱟ ᱠᱟᱛᱮ ᱜᱮ ᱱᱟᱦᱟᱜ ᱧᱮᱞᱟᱯᱮ ᱡᱮ ᱨᱤᱫ ᱫᱟ ᱪᱮᱫᱠᱟ, ᱟᱨ ᱨᱤᱫ ᱠᱟᱛᱮ ᱪᱮᱫᱠᱟ ᱧᱮᱞᱚᱜᱼᱟ, ᱞᱟᱦᱟ ᱥᱮᱫ ᱧᱮᱞ ᱛᱮᱜᱮ ᱛᱟᱦᱮᱱ ᱛᱟᱵᱚᱱ ᱯᱮ᱾ ᱱᱚᱝᱠᱟ ᱯᱮ ᱧᱮᱞ ᱫᱟᱲᱮᱭᱟᱜ ᱠᱟᱱᱟ, ᱱᱚᱝᱠᱟ ᱟᱹᱨᱩᱵ ᱥᱟᱯᱷᱟ ᱧᱚᱜ ᱫᱟᱞᱤᱧ, ᱤᱱᱟᱹᱠᱷᱟᱱ ᱡᱟᱛᱮ ᱢᱚᱡᱽ ᱦᱩᱭᱩᱜ ᱢᱟ᱾ ᱯᱷᱟᱭᱱᱟᱞᱤ ᱱᱚᱝᱠᱟ ᱯᱮ ᱧᱮᱞ ᱧᱟᱢ ᱮᱫᱟ, ᱱᱚᱝᱠᱟ ᱞᱟᱛᱟᱨ ᱨᱮ ᱫᱚᱦᱚ ᱠᱟᱫᱟ᱾ ᱟᱨ ᱱᱚᱝᱠᱟ ᱟᱹᱨᱩᱵ ᱥᱟᱯᱷᱟ ᱧᱚᱜ ᱫᱟᱭ ᱢᱚᱡᱽ ᱛᱮ ᱜᱩᱲᱜᱩ ᱫᱷᱤᱨᱤ᱾ ᱛᱚ ᱞᱟᱦᱟ ᱥᱮᱫ ᱧᱮᱞ ᱛᱮᱜᱮ ᱛᱟᱦᱮᱱ ᱯᱮ, ᱟᱨᱦᱚᱸ ᱢᱚᱡᱽ ᱧᱚᱜ ᱦᱩᱭᱩᱜᱼᱟ᱾ ᱟᱨ ᱪᱮᱫᱠᱟᱭ ᱨᱤᱫᱟᱭ ᱚᱱᱟ ᱦᱚᱸᱯᱮ ᱧᱮᱞ ᱛᱟᱵᱚᱱᱟ᱾ ᱟᱨ ᱱᱚᱝᱠᱟ ᱯᱮ ᱧᱮᱞ ᱫᱟᱲᱮᱭᱟᱜ ᱠᱟᱱᱟ, ᱯᱩᱨᱟᱹ ᱞᱮᱣᱮᱱ ᱞᱮᱣᱮᱱ ᱪᱟᱵᱟᱜ ᱠᱟᱱᱟ ᱨᱤᱫ ᱞᱮᱠᱷᱟᱡ ᱜᱮ᱾ ᱱᱚᱝᱠᱟ ᱯᱮ ᱧᱮᱞ ᱫᱟᱲᱮᱭᱟᱜ ᱠᱟᱱᱟ᱾ ᱟᱨ ᱤᱧ ᱫᱚ ᱱᱚᱝᱠᱟ ᱡᱚᱱᱰᱨᱟᱧ ᱫᱚᱦᱚ ᱠᱟᱜ ᱠᱟᱱ ᱛᱟᱵᱚᱱᱟ, ᱱᱚᱜᱼᱚᱭ ᱯᱮ ᱧᱮᱞ ᱧᱟᱢ ᱫᱟᱲᱮᱭᱟᱜᱼᱟ᱾ ᱟᱨ ᱱᱚᱝᱠᱟ ᱦᱟᱱᱟ ᱟᱲᱮ ᱠᱷᱚᱱ ᱨᱤᱫᱚᱜ ᱠᱟᱱᱟ ᱟᱨ ᱱᱤᱭᱟᱹ ᱟᱲᱮ ᱫᱟᱜ ᱦᱤᱡᱩᱜ ᱠᱟᱱᱟ, ᱤᱭᱟᱹ ᱠᱟᱛᱮ ᱜᱩᱸᱰᱟᱹ ᱠᱟᱛᱮ ᱟᱹᱰᱤ ᱱᱟᱯᱟᱭ ᱨᱤᱫ ᱦᱩᱭᱩᱜ ᱠᱟᱱᱟ᱾ ᱛᱚ ᱱᱚᱝᱠᱟ ᱵᱟᱡᱟ ᱵᱟᱡᱟ ᱜᱮᱠᱚ ᱨᱤᱫᱟ᱾ ᱟᱨ ᱪᱮᱫ ᱦᱩᱭᱩᱜᱼᱟ ᱞᱟᱦᱟ ᱥᱮᱫ ᱱᱚᱝᱠᱟ ᱧᱮᱞ ᱛᱮᱜᱮ ᱛᱟᱦᱮᱱ ᱛᱟᱵᱚᱱ ᱯᱮ᱾ ᱯᱷᱟᱭᱱᱟᱞᱤ ᱱᱚᱝᱠᱟ ᱯᱮ ᱧᱮᱞ ᱠᱮᱫᱟ, ᱱᱚᱝᱠᱟ ᱨᱤᱫ ᱥᱟᱹᱛ ᱮᱱᱟ ᱢᱤᱫ ᱤᱭᱟᱹ ᱫᱚ ᱫᱷᱟᱵᱟ ᱫᱚ᱾ ᱟᱨ ᱱᱚᱝᱠᱟ ᱨᱤᱫ ᱮᱫ ᱠᱟᱱ ᱜᱮᱭᱟ, ᱦᱟᱱᱮ ᱯᱮ ᱧᱮᱞ ᱫᱟᱲᱮᱭᱟᱜᱼᱟ ᱱᱚᱝᱠᱟ ᱜᱩᱲᱜᱩ ᱨᱮ᱾ ᱛᱚ ᱢᱮᱛᱟ ᱯᱮᱭᱟᱹᱧ ᱡᱮ ᱚᱠᱚᱭ ᱠᱚᱣᱟᱜ ᱢᱤᱠᱥᱪᱟᱨ ᱢᱮᱥᱤᱱ ᱢᱮᱱᱟᱜ ᱛᱟᱯᱮᱭᱟ, ᱛᱚ ᱢᱤᱠᱥᱪᱟᱨ ᱢᱮᱥᱤᱱ ᱨᱮᱜᱮ ᱯᱮ ᱜᱩᱸᱰᱟᱹᱭ ᱛᱟᱵᱚᱱᱟ, ᱪᱮᱫᱟᱜ ᱪᱚ ᱱᱚᱝᱠᱟ ᱨᱤᱫ ᱞᱮᱠᱷᱟᱡ ᱫᱚ ᱟᱹᱰᱤ ᱠᱷᱟᱹᱴᱟᱹᱱᱤ ᱟᱨ ᱟᱹᱰᱤ ᱢᱮᱦᱱᱚᱛ ᱟᱨ ᱟᱹᱰᱤ ᱯᱚᱨᱤᱥᱨᱚᱢ ᱞᱟᱜᱟᱜᱼᱟ᱾ ᱪᱮᱫᱟᱜ ᱪᱚ ᱵᱟᱹᱦᱩ ᱯᱮ ᱧᱮᱞ ᱫᱟᱲᱮᱭᱟᱭ ᱠᱟᱱ ᱜᱮᱭᱟ, ᱯᱩᱨᱟᱹ ᱯᱚᱨᱤᱥᱨᱚᱢ ᱫᱟᱭ᱾ ᱟᱨ ᱧᱮᱞ ᱫᱟᱲᱮᱭᱟᱭ ᱠᱟᱱᱟ ᱯᱮ ᱯᱩᱨᱟᱹ ᱨᱤᱫ ᱨᱮ ᱯᱨᱟᱭ ᱱᱚᱝᱠᱟ ᱨᱤᱫ ᱪᱟᱵᱟ ᱥᱮᱫ ᱦᱮᱡ ᱧᱚᱜ ᱠᱟᱱᱟ᱾ ᱟᱨ ᱱᱤᱝᱠᱟ ᱯᱮ ᱧᱮᱞ ᱫᱟᱲᱮᱭᱟᱜ ᱠᱟᱱᱟ, ᱱᱚᱝᱠᱟ ᱫᱚᱦᱚ ᱠᱟᱜᱼᱟᱭ ᱛᱷᱟᱹᱨᱤ ᱨᱮ᱾ ᱟᱨ ᱚᱸᱰᱮ ᱵᱟᱹᱴᱤ ᱨᱮᱱᱟᱜ ᱯᱮ ᱧᱮᱞ ᱫᱟᱲᱮᱭᱟᱜᱼᱟ, ᱱᱚᱸᱰᱮ ᱦᱚᱸ ᱪᱟᱵᱟ ᱧᱚᱜ ᱠᱟᱱᱟ᱾ ᱟᱨ ᱪᱟᱵᱟ ᱵᱟᱲᱟ ᱠᱟᱛᱮ ᱡᱮᱴᱟ ᱯᱮ ᱧᱮᱞ ᱧᱟᱢ ᱮᱫᱟ ᱫᱷᱤᱨᱤ ᱨᱮ ᱢᱮᱱᱟᱜᱼᱟ, ᱚᱸᱰᱮ ᱯᱮ ᱧᱮᱞ ᱧᱟᱢ ᱫᱟᱲᱮᱭᱟᱜ ᱠᱟᱱᱟ ᱮᱠᱫᱚᱢ᱾ ᱚᱱᱟ ᱨᱤᱫ ᱵᱟᱲᱟ ᱠᱟᱛᱮ ᱜᱮ ᱱᱚᱰᱮ ᱫᱚᱦᱚᱭᱟᱭ, ᱟᱨ ᱱᱚᱰᱮ ᱫᱚᱦᱚ ᱵᱟᱲᱟ ᱠᱟᱛᱮ ᱜᱮ ᱱᱤᱭᱟᱹ ᱦᱚᱸ ᱤᱫᱤᱭᱟᱭ᱾ ᱟᱨ ᱱᱤᱭᱟᱹ ᱨᱤᱫ ᱪᱟᱵᱟ ᱞᱮᱠᱷᱟᱡ ᱜᱮ ᱢᱟᱱᱮ ᱪᱟᱵᱟᱭᱮᱱᱟ ᱮᱠᱫᱚᱢ ᱨᱤᱫ ᱨᱮᱱᱟᱜ ᱠᱟᱹᱢᱤ ᱫᱚ᱾ ᱛᱚ ᱟᱹᱰᱤ ᱴᱟᱭᱤᱢ ᱞᱟᱜᱟᱜ ᱠᱟᱱᱟ, ᱛᱚ ᱚᱱᱟᱛᱮ ᱧᱮᱞ ᱛᱮᱜᱮ ᱛᱟᱦᱮᱱ ᱛᱟᱵᱚᱱ ᱯᱮ ᱵᱷᱤᱰᱤᱭᱳ, ᱟᱞᱚᱯᱮ ᱥᱠᱤᱯ ᱛᱟᱵᱚᱱᱟ᱾ ᱟᱹᱰᱤ ᱢᱚᱡᱽ ᱯᱮ ᱵᱩᱡᱷᱟᱹᱣᱟ, ᱟᱹᱰᱤ ᱱᱟᱯᱟᱭ ᱯᱮ ᱵᱩᱡᱷᱟᱹᱣᱟ᱾ ᱟᱨ ᱪᱮᱫ ᱞᱮᱠᱟ ᱡᱚᱱᱰᱨᱟ ᱨᱮᱱᱟᱜ ᱵᱚᱲᱟ ᱠᱚ ᱛᱮᱭᱟᱨᱟ, ᱚᱱᱟ ᱦᱚᱸᱯᱮ ᱧᱮᱞ ᱧᱟᱢ ᱫᱟᱲᱮᱭᱟᱜᱼᱟ᱾ ᱛᱚ ᱱᱤᱭᱟᱹ ᱫᱚ ᱵᱚᱲᱟ ᱜᱮ ᱛᱮᱭᱟᱨ ᱞᱟᱹᱜᱤᱫ ᱮ ᱵᱟᱹᱦᱩ ᱫᱚ᱾ ᱟᱨ ᱱᱚᱝᱠᱟ ᱯᱨᱟᱭ ᱯᱮ ᱧᱮᱞ ᱮᱫᱟ ᱡᱮ ᱵᱟᱹᱴᱤ ᱨᱮᱱᱟᱜ ᱦᱚᱸ ᱪᱟᱵᱟᱭᱮᱱᱟ ᱟᱨ ᱪᱟᱵᱟ ᱠᱮᱫᱟᱭ᱾ ᱟᱨ ᱦᱚᱸ ᱚᱸᱰᱮ ᱛᱷᱟᱹᱨᱤ ᱨᱮ ᱫᱚᱦᱚᱭᱮᱫᱟ᱾ ᱟᱨ ᱱᱤᱭᱟᱹᱴᱟᱜ ᱨᱤᱫ ᱞᱮᱠᱷᱟᱡ ᱜᱮ ᱱᱟᱦᱟᱜ ᱨᱤᱫ ᱫᱚ ᱪᱟᱵᱟ ᱦᱤᱡᱩᱜ ᱛᱟᱵᱚᱱᱟ᱾ ᱛᱚ ᱞᱟᱦᱟ ᱥᱮᱱᱟᱜ ᱯᱮ ᱧᱮᱞ ᱧᱟᱢᱟ ᱪᱮᱫᱠᱟ ᱢᱟᱠᱷᱟᱣ ᱦᱩᱭᱩᱜᱼᱟ, ᱪᱮᱫᱠᱟ ᱪᱤᱠᱟᱹᱭ ᱦᱩᱭᱩᱜᱼᱟ, ᱚᱱᱟ ᱠᱚᱯᱮ ᱧᱮᱞ ᱧᱟᱢ ᱛᱟᱵᱚᱱᱟ᱾ ᱛᱚ ᱱᱚᱸᱰᱮᱱᱟᱜ ᱠᱟᱹᱢᱤ ᱫᱚ ᱪᱟᱵᱟᱭᱮᱱ ᱛᱟᱵᱚᱱᱟ ᱱᱤᱛᱚᱜ ᱫᱚ᱾ ᱛᱚ ᱨᱤᱫ ᱨᱮᱫᱚ ᱟᱹᱰᱤ ᱠᱷᱟᱹᱴᱟᱹᱱᱤ ᱢᱮᱱᱟᱜᱼᱟ, ᱯᱩᱨᱟᱹ ᱠᱷᱟᱹᱴᱟᱹᱱᱤ ᱢᱮᱱᱟᱜᱼᱟ᱾ ᱚᱠᱚᱭᱟᱜ ᱢᱤᱠᱥᱪᱟᱨ ᱢᱮᱥᱤᱱ ᱢᱮᱱᱟᱜᱼᱟ, ᱞᱟᱦᱟ ᱨᱮᱧ ᱞᱟᱹᱭ ᱞᱮᱫᱟ, ᱛᱚ ᱢᱮᱥᱤᱱ ᱛᱟᱦᱮᱱ ᱠᱷᱟᱡ ᱯᱮ ᱚᱱᱟ ᱨᱮᱜᱮ ᱯᱮ ᱨᱤᱫ ᱛᱟᱵᱚᱱᱟ᱾ ᱯᱷᱟᱭᱱᱟᱞᱤ ᱧᱮᱞ ᱫᱟᱲᱮᱭᱟᱜ ᱠᱟᱱᱟ ᱯᱮ, ᱯᱩᱨᱟᱹ ᱧᱤᱫᱟᱹ ᱪᱟᱵᱟᱣ ᱠᱟᱱᱟ᱾ ᱟᱨ ᱱᱚᱜᱼᱚ ᱱᱚᱝᱠᱟ ᱧᱮᱞ ᱫᱟᱲᱮᱭᱟᱜ ᱠᱟᱱᱟ ᱯᱮ, ᱚᱱᱠᱟ ᱥᱤᱯᱤ ᱠᱟᱫᱟᱭ ᱚᱱᱟ ᱡᱚᱱᱰᱨᱟ ᱨᱮᱱᱟᱜ ᱜᱮ, ᱟᱨ ᱠᱤᱪᱷᱩ ᱢᱚᱭᱫᱟ ᱞᱟᱜᱟᱣ ᱧᱚᱜ ᱠᱟᱛᱮ ᱟᱨ ᱵᱩᱞᱩᱝ ᱠᱚ ᱢᱚᱥᱞᱟ ᱠᱚ ᱞᱟᱜᱟᱣ ᱠᱟᱛᱮ ᱱᱚᱝᱠᱟ ᱞᱩᱭᱦᱟᱹ ᱨᱮᱯᱮ ᱧᱮᱞ ᱧᱟᱢ ᱠᱟᱜᱼᱟ, ᱠᱷᱟᱫᱽᱞᱮ ᱠᱟᱫᱟᱭ, ᱵᱷᱟᱡᱟᱜ ᱠᱟᱱᱟ᱾ ᱛᱚ ᱱᱤᱭᱟᱹ ᱜᱮ ᱯᱷᱟᱥᱴ ᱞᱮ ᱤᱭᱟᱹ ᱠᱟᱫᱟ, ᱠᱷᱟᱫᱽᱞᱮ ᱠᱟᱫᱟ᱾ ᱧᱮᱞ ᱫᱟᱲᱮᱭᱟᱜᱼᱟ ᱯᱮ, ᱱᱤᱭᱟᱹ ᱜᱮ ᱡᱚᱱᱰᱨᱟ ᱨᱮᱱᱟᱜ ᱵᱚᱲᱟ ᱦᱩᱭᱩᱜ ᱠᱟᱱᱟ᱾ ᱟᱹᱰᱤ ᱢᱚᱡᱽ ᱧᱮᱞᱚᱜ ᱠᱟᱱᱟ, ᱟᱹᱰᱤ ᱱᱟᱯᱟᱭ ᱧᱮᱞᱚᱜ ᱠᱟᱱᱟ᱾ ᱟᱨ ᱧᱤᱫᱟᱹ ᱪᱟᱵᱟᱣ ᱠᱟᱱᱟ, ᱤᱱᱟᱹᱛᱮ ᱢᱚᱡᱽ ᱛᱮ ᱵᱟᱝ ᱧᱮᱞᱚᱜ ᱠᱟᱱᱟ᱾ ᱟᱨ ᱛᱤᱸᱜᱩ ᱦᱚᱲ ᱦᱟᱹᱱᱤ ᱯᱮ ᱧᱮᱞ ᱫᱟᱲᱮᱭᱟᱭ ᱠᱟᱱᱟ ᱦᱟᱱᱟ ᱨᱮ, ᱟᱨ ᱱᱩᱭ ᱫᱚ ᱵᱚᱲᱟ ᱦᱚᱲ ᱠᱟᱱᱟᱭ᱾ ᱟᱨ ᱚᱱᱠᱟ ᱯᱮ ᱧᱮᱞ ᱧᱟᱢ ᱫᱟᱲᱮᱭᱟᱜ ᱠᱟᱱᱟ ᱵᱚᱲᱟ᱾ ᱪᱮᱫ ᱮᱢ ᱡᱩᱞᱟᱜ ᱠᱟᱱᱟ, ᱨᱚᱸᱜᱚ ᱪᱟᱵᱟᱭᱟ᱾ ᱯᱷᱟᱭᱱᱟᱞᱤ ᱱᱚᱝᱠᱟ ᱯᱮ ᱧᱮᱞ ᱫᱟᱲᱮᱭᱟᱜ ᱠᱟᱱᱟ, ᱯᱩᱨᱟᱹ ᱧᱩᱛ ᱪᱟᱵᱟᱣ ᱠᱟᱱᱟ ᱟᱨ ᱯᱩᱨᱟᱹ ᱧᱤᱫᱟᱹ ᱪᱟᱵᱟᱣ ᱠᱟᱱᱟ᱾ ᱛᱚ ᱚᱱᱠᱟ ᱜᱮ ᱧᱮᱞᱚᱜ ᱠᱟᱱᱟ ᱛᱷᱚᱲᱟ ᱜᱟᱱ ᱞᱟᱭᱤᱴ ᱢᱟᱨᱥᱟᱞ ᱛᱮ᱾ ᱟᱨ ᱦᱚᱸᱜᱼᱚᱭ ᱯᱮ ᱧᱮᱞ ᱧᱟᱢ ᱫᱟᱲᱮᱭᱟᱜᱼᱟ, ᱚᱱᱠᱟ ᱵᱷᱟᱡᱟᱜ ᱠᱟᱱᱟ᱾ ᱟᱨ ᱵᱷᱟᱡᱟ ᱟᱨ ᱱᱤᱭᱟᱹ ᱛᱷᱟᱹᱨᱤ ᱨᱮᱯᱮ ᱧᱮᱞ ᱞᱮᱫᱟ ᱡᱮ ᱛᱟᱦᱮᱸ ᱠᱟᱱᱟ ᱟᱭᱢᱟ ᱰᱷᱮᱨ ᱜᱮ᱾ ᱛᱚ ᱵᱷᱟᱡᱟ ᱪᱟᱵᱟ ᱠᱮᱫᱟᱭ ᱵᱟᱹᱦᱩ᱾ ᱟᱨ ᱦᱚᱸᱜᱼᱚᱭ ᱯᱮ ᱧᱮᱞ ᱫᱟᱲᱮᱭᱟᱜ ᱠᱟᱱᱟ, ᱱᱚᱰᱮ ᱢᱮᱱᱟᱜᱼᱟ, ᱫᱚᱦᱚ ᱡᱟᱣᱨᱟ ᱠᱟᱫᱟᱭ᱾ ᱟᱨ ᱫᱚᱦᱚ ᱵᱚᱞᱛᱮ ᱛᱚ ᱚᱠᱚᱭᱟᱜ ᱦᱚᱸ ᱥᱩᱵᱩᱨ ᱵᱟᱝ ᱥᱟᱦᱟᱜᱼᱟ ᱵᱚᱨᱟ ᱧᱮᱞᱛᱮ, ᱵᱟᱲᱟᱭ ᱜᱮᱭᱟ ᱯᱮ᱾ ᱛᱚ ᱵᱚᱨᱟ ᱥᱟᱶ ᱥᱟᱶ ᱛᱮᱜᱮ ᱠᱚ ᱡᱚᱢ ᱪᱟᱵᱟᱣ ᱠᱟᱜᱼᱟ ᱢᱤᱫ ᱨᱚᱠᱚᱢ᱾ ᱟᱨ ᱵᱚᱨᱟ ᱦᱚᱲ ᱫᱚᱯᱮ ᱧᱮᱞ ᱫᱟᱲᱮᱭᱟᱜ ᱠᱟᱱᱟ, ᱩᱱᱤ ᱵᱟᱹᱦᱩ ᱯᱮ ᱧᱮᱞ ᱫᱟᱲᱮᱭᱟᱭ ᱠᱟᱱᱟ, ᱯᱩᱨᱟᱹ ᱧᱩᱛ ᱪᱟᱵᱟᱣ ᱠᱟᱱᱟ, ᱧᱮᱞ ᱫᱟᱲᱮᱭᱟᱜ ᱯᱮ᱾ ᱟᱨ ᱢᱤᱫ ᱦᱚᱲ ᱡᱚᱢ ᱦᱚᱲ ᱯᱮ ᱧᱮᱞ ᱫᱟᱲᱮᱭᱟᱭ ᱠᱟᱱᱟ, ᱱᱚᱜᱼᱚᱭ ᱞᱟᱸᱫᱟᱭᱮᱫᱟᱭ ᱵᱟᱨᱭᱟ ᱴᱟᱴᱟ ᱛᱩᱫ ᱠᱟᱛᱮ᱾ ᱟᱨ ᱧᱮᱞ ᱫᱟᱲᱮᱭᱟᱜ ᱯᱮ, ᱯᱩᱨᱟᱹ ᱧᱩᱛ ᱪᱟᱵᱟᱣ ᱠᱟᱱᱟ, ᱯᱩᱨᱟᱹ ᱧᱩᱛ ᱪᱟᱵᱟᱣ ᱠᱟᱱᱟ᱾ ᱛᱚ ᱴᱷᱤᱠ ᱜᱮᱭᱟ, ᱧᱮᱞ ᱫᱟᱲᱮᱭᱟᱜ ᱯᱮ ᱚᱱᱠᱟ᱾ ᱛᱚ ᱢᱟᱥᱮ ᱡᱚᱢ ᱞᱟᱜᱟᱭ ᱢᱮ᱾ ᱟᱨ ᱱᱚᱝᱠᱟ ᱧᱮᱞ ᱫᱟᱲᱮᱭᱟᱜᱼᱟ ᱯᱮ, ᱦᱟᱱᱮ ᱚᱱᱮ ᱚᱱᱠᱟ ᱡᱚᱢ ᱫᱟᱭ᱾ ᱱᱩᱭ ᱫᱚ ᱡᱷᱚᱲᱮ ᱠᱚ ᱢᱮᱛᱟᱭᱟ᱾ ᱟᱨ ᱵᱟᱹᱦᱩ ᱯᱮ ᱧᱮᱞᱮ ᱠᱟᱱᱟ, ᱡᱚᱢᱮ ᱠᱟᱱᱟ᱾ ᱪᱮᱫᱠᱟ ᱴᱮᱥᱴ ᱠᱟᱱᱟ? ᱴᱮᱥᱴ, ᱦᱮᱸ, ᱴᱮᱥᱴ ᱠᱟᱱ ᱜᱮᱭᱟ ᱞᱟᱹᱭ ᱫᱟᱹᱠᱤᱱ᱾ ᱛᱚ ᱱᱚᱝᱠᱟ ᱜᱮ ᱡᱚᱱᱰᱨᱟ ᱯᱮ ᱵᱚᱨᱟ ᱵᱟᱲᱟᱭᱟ ᱚᱲᱟᱜ ᱨᱮ, ᱟᱨ ᱠᱚᱢᱮᱱᱴ ᱨᱮᱯᱮ ᱞᱟᱹᱭ ᱛᱟᱵᱚᱱᱟ ᱚᱠᱚᱭ ᱠᱚ ᱡᱚᱱᱰᱨᱟ ᱵᱚᱨᱟ ᱯᱮ ᱡᱚᱢ ᱠᱟᱫᱟ᱾ ᱛᱚ ᱛᱮᱦᱮᱧᱟᱜ ᱵᱞᱚᱜ ᱫᱚ ᱱᱚᱰᱮ ᱠᱷᱚᱡ ᱜᱮ᱾ ᱟᱹᱞᱤᱧᱟᱜ ᱠᱟᱹᱴᱤᱡ ᱠᱟᱹᱴᱤᱡ ᱵᱞᱚᱜ ᱧᱮᱞ ᱞᱟᱹᱜᱤᱫ ᱟᱹᱞᱤᱧ ᱥᱟᱯᱳᱨᱴ ᱨᱮ ᱛᱟᱦᱮᱱ ᱯᱮ᱾ ᱟᱨ ᱱᱚᱝᱠᱟ ᱜᱮ ᱟᱨᱦᱚᱸ ᱢᱚᱡᱽ ᱢᱚᱡᱽ ᱟᱹᱞᱤᱧ ᱦᱚᱸ ᱪᱮᱥᱴᱟᱭᱟᱞᱤᱧ ᱵᱞᱚᱜ ᱟᱯᱮ ᱠᱚ ᱥᱟᱢᱟᱝ ᱨᱮ ᱟᱹᱜᱩ ᱨᱮᱱᱟᱜ᱾ ᱛᱚ ᱴᱷᱤᱠ ᱜᱮᱭᱟ, ᱛᱮᱦᱮᱧᱟᱜ ᱵᱞᱚᱜ ᱫᱚ ᱱᱚᱰᱮ ᱠᱷᱚᱡ ᱜᱮ᱾ ᱟᱢ ᱧᱮᱞᱛᱮ ᱡᱩᱣᱟᱹᱱ ᱢᱚᱱᱮ ᱞᱚᱢᱚᱨ ᱞᱚᱢᱚᱨ ᱡᱟᱣᱟᱱᱤ ᱱᱟᱥᱟᱛᱮ᱾